ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱱᱤᱛᱚᱜ ᱫᱚ ᱮᱛᱚᱦᱚᱵ ᱦᱩᱭᱩᱜ ᱠᱟᱱᱟ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱟᱛᱮᱫ᱾ ᱥᱮᱨᱮᱧ ᱨᱮᱫᱚ ᱠᱚᱞᱭᱟᱱᱤ ᱢᱩᱨᱢᱩ ᱟᱨ ᱥᱚᱨᱳᱡᱽᱢᱩᱱᱤ ᱥᱚᱨᱮᱱ᱾ ᱟᱸᱡᱚᱢ ᱠᱮᱫ ᱛᱟᱵᱚᱱᱟᱯᱮ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱚᱞᱭᱟᱱᱤ ᱢᱩᱨᱢᱩ ᱟᱨ ᱥᱚᱨᱳᱡᱽᱢᱩᱱᱤ ᱥᱚᱨᱮᱱ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱢᱮᱱ ᱟᱠᱟᱫᱟᱭ, ᱵᱷᱟᱨᱚᱛ ᱫᱚ ᱟᱡᱟᱜ ᱠᱤᱥᱟᱹᱬ ᱞᱟᱠᱪᱟᱨ ᱟᱱᱟᱜ ᱩᱯᱨᱩᱢ ᱠᱚ ᱱᱤᱨᱟᱹᱭ ᱟᱨ ᱥᱟᱪᱟᱨ ᱥᱟᱶ ᱱᱟᱦᱟᱜᱟᱱᱟᱜ ᱞᱟᱦᱟᱱᱛᱤ ᱟᱸᱜᱚᱪ ᱠᱟᱛᱮ ᱩᱛᱱᱟᱹᱣᱟᱱ ᱡᱚᱥ ᱮ ᱟᱨᱡᱟᱣ ᱫᱟᱲᱮᱭᱟᱜᱼᱟ᱾ ᱦᱟᱭᱫᱨᱟᱵᱟᱫᱽ ᱨᱮᱱᱟᱜ ᱠᱳᱴᱤ ᱫᱤᱯᱳᱛᱥᱚᱵ ᱟᱠᱷᱲᱟ ᱨᱮ ᱞᱮᱠᱪᱟᱨ ᱚᱠᱛᱚ ᱫᱤᱥᱚᱢ ᱜᱚᱢᱠᱮ ᱫᱚ ᱵᱷᱟᱨᱚᱛ ᱨᱮᱱᱟᱜ ᱥᱟᱱᱟᱢ ᱞᱮᱠᱟᱱᱟᱜ ᱟᱨ ᱟᱸᱜᱚᱪᱟᱱᱟᱜ ᱩᱛᱱᱟᱹᱣ ᱞᱟᱦᱟᱱᱛᱤ ᱪᱮᱛᱟᱱ ᱮ ᱢᱮᱱ ᱟᱠᱟᱫᱟ᱾ ᱩᱱᱤ ᱫᱚᱭ ᱢᱮᱱ ᱛᱚᱨᱟ ᱠᱮᱫᱟ, ᱱᱚᱣᱟ ᱠᱚ ᱟᱨᱡᱟᱣ ᱞᱟᱹᱜᱤᱫ ᱠᱷᱟᱱ ᱫᱚ ᱟᱵᱚ ᱡᱩᱜᱩᱫ ᱛᱮ ᱞᱟᱦᱟᱜ ᱦᱩᱭᱩᱜᱼᱟ ᱟᱨ ᱵᱤᱠᱚᱥᱤᱛ ᱵᱷᱟᱨᱚᱛ ᱛᱚᱞ ᱨᱮ ᱮᱱᱮᱢ ᱮᱢ ᱦᱩᱭᱩᱜᱼᱟ᱾ ᱛᱮᱦᱮᱧ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱫᱚ ᱦᱟᱭᱫᱨᱟᱵᱟᱫᱽ ᱨᱮᱱᱟᱜ ᱥᱤᱞᱯᱟᱨᱟᱢᱟ ᱨᱮ ᱯᱩᱱᱟᱹᱜ ᱞᱳᱠ ᱢᱚᱱᱛᱷᱚᱱ ᱨᱮᱦᱚᱸᱭ ᱩᱰᱷᱟᱹᱣ ᱥᱟᱹᱜᱩᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟᱭ ᱡᱮ ᱞᱟᱠᱪᱟᱨ, ᱡᱚᱢ ᱧᱩ ᱥᱟᱶ ᱠᱨᱤᱠᱮᱴ ᱫᱚ ᱵᱷᱟᱨᱚᱛ ᱟᱨ ᱜᱟᱭᱟᱱᱟ ᱢᱩᱫᱽᱨᱮ ᱜᱟᱹᱦᱤᱨ ᱥᱟᱹᱜᱟᱹᱭ ᱮ ᱛᱚᱞ ᱟᱠᱟᱫᱟ᱾ ᱜᱟᱭᱟᱱᱟ ᱨᱮᱱᱟᱜ ᱡᱚᱨᱡᱽ ᱴᱟᱣᱩᱱ ᱨᱮ ᱡᱟᱹᱛᱤᱭᱟᱹᱨᱤ ᱞᱟᱠᱪᱟᱨ ᱨᱮᱱᱟᱜ ᱛᱟᱞᱢᱟ ᱨᱮ ᱵᱷᱟᱨᱚᱛ ᱨᱮᱱ ᱵᱤᱫᱮᱥ ᱨᱮ ᱛᱟᱦᱮᱱ ᱠᱚ ᱥᱮ ᱯᱨᱚᱵᱟᱥᱤ ᱠᱚ ᱫᱤᱥᱟᱹ ᱞᱮᱠᱪᱟᱨ ᱚᱠᱛᱚ ᱢᱟᱱᱚᱛᱟᱱ ᱢᱳᱫᱤ ᱫᱚᱭ ᱢᱮᱱ ᱠᱮᱫᱟ, ᱱᱚᱣᱟ ᱜᱩᱱᱩᱱ ᱠᱚᱛᱮ ᱵᱟᱱᱟᱨ ᱫᱤᱥᱚᱢ ᱛᱟᱞᱟᱨᱮ ᱜᱟᱛᱮ ᱥᱟᱹᱜᱟᱹᱭ ᱫᱚᱭ ᱩᱨᱤᱡᱟ᱾ ᱢᱟᱨᱟᱝ ᱢᱚᱱᱛᱨᱤ ᱫᱚ ᱤᱱᱫᱳ ᱜᱟᱭᱱᱤᱡᱽ ᱥᱟᱶᱛᱟ ᱨᱮᱱ ᱦᱚᱲ ᱟᱨ ᱠᱮᱨᱤᱵᱤᱭᱟᱱ ᱡᱟᱹᱛᱤ ᱠᱚᱣᱟᱜ ᱩᱛᱱᱟᱹᱣ ᱨᱮ ᱯᱨᱚᱵᱟᱥᱤ ᱠᱚᱣᱟᱜ ᱮᱱᱮᱢ ᱫᱚᱭ ᱥᱟᱨᱦᱟᱣ ᱟᱠᱟᱫᱟ᱾ ᱢᱟᱱᱚᱛᱟᱱ ᱢᱳᱫᱤ ᱫᱚ ᱟᱠᱚᱨᱮᱱ ᱦᱟᱯᱲᱟᱢ ᱠᱚᱣᱟᱜ ᱰᱤ ᱵᱟᱲᱜᱮ ᱧᱮᱞ ᱟᱹᱜᱩ ᱞᱟᱹᱜᱤᱫ ᱮ ᱱᱮᱣᱛᱟ ᱠᱮᱫ ᱠᱚᱣᱟ᱾ ᱱᱟᱭᱡᱮᱨᱤᱭᱟ, ᱵᱨᱟᱡᱤᱞ ᱟᱨ ᱜᱟᱭᱱᱟ ᱥᱟᱸᱜᱷᱟᱨ ᱢᱩᱪᱟᱹᱫ ᱛᱟᱭᱚᱢ ᱢᱟᱨᱟᱝ ᱢᱚᱱᱛᱨᱤ ᱫᱚ ᱫᱤᱞᱞᱤᱭ ᱢᱚᱦᱰᱟ ᱟᱠᱟᱱᱟ᱾ ᱡᱷᱟᱲᱠᱷᱚᱸᱰ ᱟᱨ ᱢᱚᱦᱟᱨᱟᱥᱴᱨ ᱵᱤᱫᱷᱟᱱ ᱥᱚᱵᱷᱟ ᱥᱟᱶᱛᱮ ᱱᱚᱣᱟ ᱯᱚᱱᱚᱛ ᱨᱮᱱᱟᱜ ᱛᱩᱨᱩᱭ ᱜᱚᱴᱟᱝ ᱵᱤᱫᱷᱟᱱ ᱥᱚᱵᱷᱟ ᱛᱟᱞᱢᱟ ᱥᱤᱛᱟᱭ, ᱢᱟᱫᱟᱨᱤᱦᱟᱴ, ᱢᱮᱫᱽᱱᱤᱯᱩᱨ, ᱛᱟᱞᱰᱟᱝᱨᱟ, ᱱᱚᱭᱦᱟᱴᱤ ᱟᱨ ᱦᱟᱲᱣᱟ ᱫᱚᱦᱲᱟ ᱛᱮᱱᱟᱜ ᱵᱷᱳᱴ ᱦᱩᱭ ᱟᱠᱟᱱ ᱨᱮᱭᱟᱜ ᱞᱮᱠᱷᱟ ᱫᱚ ᱜᱟᱯᱟ᱾ ᱞᱮᱠᱷᱟ ᱫᱚ ᱮᱛᱚᱦᱚᱵᱚᱜᱼᱟ ᱥᱮᱛᱟᱜ 8 ᱴᱟᱲᱟᱝ ᱨᱮ᱾ ᱯᱩᱭᱞᱩ ᱯᱳᱥᱴᱟᱞ ᱵᱮᱞᱚᱴ ᱞᱮᱠᱷᱟ ᱦᱩᱭᱩᱜᱼᱟ, ᱤᱱᱟᱹ ᱛᱟᱭᱚᱢ EVM ᱨᱮᱱᱟᱜ ᱵᱷᱳᱴ᱾ ᱠᱚᱢᱤᱥᱚᱱ ᱫᱚᱭ ᱢᱮᱱ ᱟᱠᱟᱫᱟ, 1 ᱴᱟᱲᱟᱝ ᱢᱩᱫᱽ ᱨᱮᱜᱮ ᱵᱟᱹᱲᱛᱤ ᱠᱟᱭ ᱚᱨᱡᱚ ᱧᱟᱢᱚᱜᱚᱜᱼᱟ, ᱢᱮᱱᱠᱷᱟᱱ ᱥᱟᱱᱟᱢ ᱚᱨᱡᱚ ᱪᱷᱟᱹᱴᱭᱟᱹᱨ ᱞᱟᱹᱜᱤᱫ ᱛᱮᱫᱚ ᱟᱹᱭᱩᱵ ᱜᱚᱫᱚᱜᱼᱟ ᱢᱮᱱᱛᱮ ᱟᱭ ᱩᱢᱟᱹᱱᱚᱜ ᱠᱟᱱᱟ᱾ ᱢᱮᱱ ᱛᱚᱨᱟ ᱞᱮᱠ ᱠᱟᱱᱟ, ᱱᱚᱣᱟ ᱛᱩᱨᱩᱭ ᱜᱚᱴᱟᱝ ᱵᱤᱫᱷᱟᱱ ᱥᱚᱵᱷᱟ ᱴᱷᱟᱶ ᱨᱮᱱᱟᱜ ᱫᱚᱦᱲᱟ ᱛᱮᱱᱟᱜ ᱵᱷᱳᱴ ᱟᱛᱟᱝ ᱫᱚ ᱦᱩᱭ ᱞᱮᱱᱟ 13 ᱱᱚᱵᱷᱮᱢᱵᱚᱨ᱾ 2024-25 ᱨᱚᱵᱤ ᱢᱚᱨᱥᱩᱢ ᱨᱮ ᱠᱨᱤᱥᱚᱠ ᱵᱚᱱᱫᱷᱩ ᱯᱟᱱᱛᱷᱟ ᱨᱮ 1 ᱠᱟᱨᱳᱲ 8 ᱞᱟᱠᱷ 95 ᱦᱟᱡᱟᱨ ᱪᱟᱹᱥᱤ ᱠᱚ 2943 ᱠᱟᱨᱳᱲ ᱴᱟᱠᱟ ᱜᱚᱲᱚ ᱮᱢ ᱨᱮᱱᱟᱜ ᱠᱟᱹᱢᱤ ᱛᱮᱦᱮᱧ ᱮᱦᱚᱵᱚᱜ ᱠᱟᱱᱟ᱾ ᱱᱚᱣᱟ ᱠᱷᱮᱯ ᱨᱮ ᱜᱩᱴ 2943 ᱠᱟᱨᱳᱲ ᱴᱟᱠᱟ ᱠᱚ ᱮᱢᱟ ᱟᱠᱚᱣᱟ᱾ ᱚᱱ ᱟᱱᱟᱡᱽ ᱵᱤᱢᱟᱹ ᱯᱟᱱᱛᱷᱟ ᱨᱮᱱᱟᱜ ᱛᱟᱹᱨᱤ ᱨᱮ 1 ᱠᱟᱨᱳᱲ 2 ᱞᱟᱠᱷ ᱪᱟᱹᱥᱤ ᱠᱚ ᱱᱮ ᱜᱷᱟᱹᱲᱤᱡ ᱯᱚᱱᱚᱛ ᱥᱚᱨᱠᱟᱨᱟᱜ ᱢᱩᱨᱟᱹᱭ ᱠᱷᱚᱱ 3221 ᱠᱟᱨᱳᱲ ᱴᱟᱠᱟ ᱜᱚᱲᱚ ᱞᱮᱠᱟᱛᱮ ᱠᱚ ᱮᱢᱟᱫ ᱠᱚᱣᱟ ᱢᱮᱱᱛᱮ ᱢᱩᱠᱷᱭᱟᱹ ᱢᱚᱱᱛᱨᱤ ᱦᱚᱞᱟ ᱱᱚᱵᱟᱱᱱᱚ ᱨᱮᱭ ᱢᱮᱱ ᱟᱠᱟᱫᱟ᱾ ᱵᱟᱡᱟᱨ ᱨᱮ ᱟᱹᱞᱩ, ᱯᱮᱸᱭᱟᱡᱽ ᱜᱷᱟᱞᱚ ᱮᱴᱟᱜᱟᱜ ᱟᱲᱟᱜ ᱥᱟᱠᱟᱢ ᱡᱟᱦᱟᱸ ᱠᱚ ᱫᱤᱱᱟᱹᱢ ᱞᱟᱹᱠᱛᱤ ᱨᱮ ᱯᱟᱲᱟᱣ ᱡᱤᱱᱤᱥ ᱠᱚᱨᱮᱱᱟᱜ ᱜᱚᱱᱚᱝ ᱚᱥᱟᱢᱵᱷᱮᱲ ᱵᱟᱹᱰ ᱟᱠᱟᱱ ᱤᱫᱤ ᱠᱟᱛᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱣᱟᱜ ᱦᱩᱠᱩᱢ ᱛᱟᱭᱚᱢ ᱜᱮ ᱯᱚᱱᱚᱛ ᱥᱚᱨᱠᱟᱨ ᱮ ᱛᱚᱞ ᱟᱠᱟᱫ ᱴᱟᱥᱠ ᱯᱷᱳᱨᱥ ᱫᱚᱭ ᱜᱟᱞᱢᱟᱨᱟᱣ ᱜᱚᱴᱟᱭᱟ᱾ ᱢᱩᱬᱩᱫ ᱥᱩᱛᱨᱮᱛ ᱢᱚᱱᱳᱡᱽ ᱯᱚᱱᱛ ᱟᱜ ᱟᱹᱭᱩᱨ ᱛᱮ ᱛᱮᱦᱮᱧ ᱛᱟᱨᱟᱥᱤᱧ ᱱᱚᱵᱟᱱᱱᱚ ᱨᱮ ᱱᱚᱣᱟ ᱫᱩᱯᱲᱩᱵ ᱠᱟᱛᱮ ᱴᱟᱥᱠ ᱯᱷᱳᱨᱥ ᱨᱮᱱ ᱥᱚᱦᱮᱫ ᱠᱚ ᱵᱮᱜᱚᱨ ᱯᱩᱞᱤᱥ, ᱦᱮᱢᱟᱞ ᱠᱟᱸᱫᱷᱟ ᱨᱮᱱ ᱢᱟᱹᱞᱤᱠ ᱜᱟᱶᱛᱟ, ᱪᱟᱥ ᱟᱨ ᱪᱟᱥ ᱨᱮᱱᱟᱜ ᱠᱤᱨᱤᱧ ᱟᱹᱠᱷᱨᱤᱧ ᱫᱚᱯᱛᱚᱨ ᱥᱮ ᱵᱤᱯᱚᱱᱚᱱ ᱫᱚᱯᱛᱚᱨ ᱜᱷᱟᱞᱚᱜ ᱡᱚᱲᱟᱣ ᱨᱮ ᱢᱮᱱᱟᱜ ᱡᱩᱫᱟᱹ ᱡᱩᱫᱟᱹ ᱵᱤᱵᱷᱟᱜᱽ ᱨᱮᱱ ᱟᱹᱢᱟᱹᱞᱤᱭᱟᱹ ᱠᱚ ᱥᱮᱞᱮᱫ ᱨᱮ ᱠᱚ ᱛᱟᱦᱮᱱᱟ᱾ ᱠᱳᱞᱠᱟᱛᱟ ᱠᱷᱚᱱ ᱞᱚᱱᱰᱚᱱ, ᱥᱤᱠᱟᱜᱳ, ᱱᱤᱭᱩᱭᱚᱨᱠ ᱞᱮᱠᱟᱱ ᱟᱭᱢᱟ ᱱᱟᱜᱟᱨ ᱨᱮ ᱥᱚᱡᱷᱮ ᱩᱰᱟᱹᱱ ᱜᱟᱹᱰᱤ ᱪᱟᱹᱞᱩ ᱨᱮᱱᱟᱜ ᱠᱟᱛᱷᱟ ᱥᱟᱢᱟᱝ ᱤᱫᱤ ᱠᱟᱛᱮ ᱱᱤᱭᱟᱹ ᱫᱷᱟᱣ ᱫᱚ ᱵᱤᱫᱷᱟᱱ ᱥᱚᱵᱷᱟ ᱨᱮ ᱜᱟᱞᱢᱟᱨᱟᱣ ᱦᱩᱭᱩᱜᱚᱜᱼᱟ᱾ ᱱᱚᱣᱟ ᱫᱤᱥᱟᱹ ᱥᱟᱢᱟᱝ ᱟᱠᱟᱱ ᱫᱚᱨᱵᱟᱨ ᱨᱮ ᱢᱤᱫ ᱠᱟᱛᱷᱟᱭ ᱥᱟᱢᱟᱝᱟ ᱠᱟᱹᱣᱰᱤ ᱢᱚᱱᱛᱨᱤ ᱢᱟᱱᱚᱛᱤᱭᱟᱹ ᱪᱚᱱᱫᱨᱤᱢᱟ ᱵᱷᱚᱴᱴᱟᱪᱟᱨᱡᱚ᱾ ᱪᱟᱭᱨᱮᱛ ᱫᱚ ᱱᱚᱣᱟ ᱠᱟᱛᱷᱟ ᱫᱤᱥᱟᱹ ᱥᱟᱭ ᱮ ᱮᱢ ᱟᱠᱟᱫᱟ᱾ ᱫᱟᱨᱟᱭ ᱠᱟᱱ 27 ᱢᱟᱹᱦᱤᱛ ᱦᱤᱞᱚᱜ ᱱᱚᱣᱟ ᱠᱟᱛᱷᱟ ᱪᱮᱛᱟᱱ ᱜᱟᱞᱢᱟᱨᱟᱣ ᱦᱩᱭᱩᱜᱼᱟ ᱢᱮᱱᱛᱮ ᱪᱚᱱᱫᱨᱤᱢᱟ ᱫᱮᱵᱤ ᱫᱚᱭ ᱢᱮᱱ ᱟᱠᱟᱫᱟ᱾ ᱱᱚᱣᱟ ᱫᱚ ᱯᱩᱭᱞᱩ ᱯᱚᱱᱚᱛ ᱵᱤᱫᱷᱟᱱ ᱥᱚᱵᱷᱟ ᱨᱮ ᱩᱰᱟᱹᱱ ᱜᱟᱹᱰᱤ ᱪᱟᱹᱞᱩ ᱤᱫᱤ ᱠᱟᱛᱮ ᱜᱟᱞᱢᱟᱨᱟᱣ ᱦᱩᱭᱩᱜᱚᱜᱼᱟ᱾ ᱢᱮᱬᱦᱮᱫ ᱟᱨ ᱜᱤᱛᱤᱞ ᱵᱮᱟᱹᱭᱤᱱᱤ ᱠᱟᱨᱵᱟᱨ ᱨᱮ ᱡᱚᱯᱚᱲ ᱛᱟᱦᱮᱱ ᱨᱮᱱᱟᱜ ᱞᱟᱹᱞᱤᱥ ᱛᱮ ᱫᱩᱨᱜᱟᱹᱯᱩᱨ ᱱᱟᱜᱟᱨ ᱢᱟᱰᱮᱨ ᱨᱤᱱᱤᱡ ᱢᱟᱨᱮᱱ ᱠᱟᱣᱩᱱᱥᱤᱞ ᱟᱨ ᱛᱨᱤᱱᱢᱩᱞ ᱨᱤᱱᱤᱡ ᱵᱞᱚᱠ ᱡᱚᱜᱚ ᱯᱟᱨᱥᱮᱛ ᱠᱚ ᱜᱨᱮᱯᱛᱟᱨ ᱟᱠᱟᱫᱮᱭᱟ ᱯᱩᱞᱤᱥ᱾ ᱚᱨᱵᱤᱱᱫ ᱱᱚᱱᱫᱤ ᱫᱚ ᱫᱩᱨᱜᱟᱹᱯᱩᱨ 38 ᱱᱚᱢᱵᱚᱨ ᱨᱤᱱᱤᱡ ᱣᱟᱨᱰ ᱨᱮᱱ ᱢᱟᱨᱮᱱ ᱠᱟᱣᱩᱱᱥᱤᱞᱟᱨ ᱟᱨ ᱨᱤᱱᱴᱩ ᱯᱟᱸᱡᱟ ᱫᱚ ᱛᱨᱤᱱᱢᱩᱞ ᱨᱤᱱᱤᱡ ᱫᱩᱨᱜᱟᱹᱯᱩᱨ 3 ᱱᱚᱢᱵᱚᱨ ᱵᱞᱚᱠ ᱡᱚᱜᱚ ᱯᱟᱨᱥᱮᱛ ᱠᱟᱱᱟᱭ᱾ ᱨᱤᱱᱴᱩ ᱯᱟᱸᱡᱟ ᱵᱤᱨᱩᱫᱽ ᱨᱮᱫᱚ ᱢᱮᱬᱦᱮᱫ ᱠᱩᱢᱵᱽᱲᱩ ᱟᱨ ᱚᱨᱵᱤᱱᱫ ᱱᱚᱱᱫᱤ ᱵᱤᱨᱩᱫᱽ ᱨᱮᱫᱚ ᱜᱤᱛᱤᱞ ᱠᱩᱢᱵᱽᱲᱩ ᱨᱮᱱᱟᱜ ᱞᱟᱹᱞᱤᱥ ᱢᱮᱱᱟᱜᱼᱟ᱾ ᱩᱱᱠᱤᱱ ᱫᱚ ᱛᱮᱦᱮᱧ ᱫᱩᱨᱜᱟᱹᱯᱩᱨ ᱢᱚᱦᱟᱠᱩᱢᱟ ᱟᱫᱟᱞᱚᱛ ᱨᱮᱠᱚ ᱥᱟᱢᱟᱝ ᱠᱮᱫ ᱠᱤᱱᱟ᱾ ᱥᱳᱥᱟᱞ ᱢᱤᱰᱤᱭᱟ ᱨᱮ ᱪᱟᱹᱠᱨᱤ ᱨᱮᱱᱟᱜ ᱴᱳᱯ ᱮᱢ ᱠᱟᱛᱮ ᱮᱲᱮ ᱵᱷᱩᱲᱩᱡ ᱨᱮᱱᱟᱜ ᱞᱟᱹᱞᱤᱥ ᱫᱤᱥᱟᱹ ᱛᱩᱱᱠᱷᱤ ᱛᱚᱞᱟᱥ ᱨᱮ ᱥᱤᱵᱤᱟᱭ ᱟᱜ ᱢᱤᱫ ᱫᱚᱞ ᱛᱮᱦᱮᱧ ᱥᱚᱞᱴ ᱞᱮᱠ ᱨᱮ ᱢᱤᱫ ᱜᱮᱥᱴ ᱦᱟᱣᱩᱥ ᱨᱮ ᱛᱚᱞᱟᱥ ᱡᱟᱨᱯᱟ ᱮᱦᱚᱵ ᱟᱠᱟᱫᱟᱭ᱾ ᱱᱚᱛᱮ ᱟᱨᱦᱚᱸ ᱢᱤᱫ ᱫᱚᱞ ᱱᱚᱨᱮᱱᱫᱨᱚᱯᱩᱨ ᱨᱮ ᱥᱩᱥᱟᱱᱛᱚ ᱵᱷᱚᱴᱴᱟᱪᱟᱨᱡᱚ ᱧᱩᱛᱩᱢᱟᱱᱤᱡ ᱢᱤᱫ ᱦᱚᱲᱟᱜ ᱚᱲᱟᱜ ᱨᱮᱠᱚ ᱡᱟᱹᱯᱩᱫ ᱟᱠᱟᱫᱟ᱾ ᱢᱟᱨᱟᱝ ᱢᱚᱱᱛᱨᱤ ᱫᱚᱯᱛᱚᱨ ᱨᱮᱱ ᱟᱹᱢᱟᱹᱞᱤᱭᱟᱹ ᱩᱯᱨᱩᱢ ᱮᱢ ᱠᱟᱛᱮ ᱩᱱᱤ ᱦᱚᱲ ᱫᱚ ᱟᱭᱢᱟ ᱦᱚᱲ ᱪᱟᱹᱠᱨᱤ ᱧᱟᱢ ᱦᱚᱪᱚ ᱟᱠᱟᱫ ᱠᱚᱣᱟ ᱨᱮᱱᱟᱜ ᱟᱸᱥ ᱮᱢ ᱠᱟᱛᱮ ᱮᱲᱮ ᱵᱷᱩᱲᱩᱡ ᱟᱠᱟᱫ ᱠᱚᱣᱟᱭ ᱢᱮᱱᱛᱮ ᱞᱟᱹᱞᱤᱥ ᱢᱮᱱᱟᱜᱼᱟ᱾ ᱯᱟᱨᱛᱷ ᱨᱮ ᱵᱚᱨᱰᱟᱨ ᱜᱟᱵᱷᱟᱥᱠᱟᱨ ᱴᱨᱚᱯᱷᱤ ᱨᱮᱱᱟᱜ ᱯᱩᱭᱞᱩ ᱢᱮᱪ ᱨᱮᱱᱟᱜ ᱯᱩᱭᱞᱩ ᱢᱟᱦᱟ ᱢᱩᱪᱟᱹᱫ ᱨᱮ ᱚᱥᱴᱨᱮᱞᱤᱭᱟ ᱫᱚ 7 ᱣᱤᱠᱮᱴ ᱯᱩᱪᱩᱡ ᱛᱮᱜᱮ 7 ᱨᱟᱱ ᱮ ᱵᱮᱱᱟᱣ ᱟᱠᱟᱫᱟ᱾ ᱡᱟᱥᱯᱨᱤᱛ ᱵᱩᱢᱨᱟᱦ ᱟᱹᱭᱩᱨ ᱛᱮ ᱵᱷᱟᱨᱚᱛᱤᱭᱚ ᱵᱚᱞᱟᱨ ᱠᱚᱫᱚ ᱚᱥᱴᱨᱮᱞᱤᱭᱟ ᱵᱮᱴᱥᱢᱮᱱ ᱪᱮᱛᱟᱱ ᱨᱮ ᱢᱟᱨᱟᱝ ᱪᱮᱞᱮᱧᱡᱽ ᱨᱮᱠᱚ ᱧᱩᱨᱦᱟᱹ ᱟᱠᱟᱫ ᱠᱚᱣᱟ᱾ ᱛᱮᱦᱮᱧ ᱵᱷᱟᱨᱚᱛᱟᱜ ᱯᱩᱭᱞᱩ ᱤᱱᱤᱝᱥ ᱮᱠᱮᱱ 105 ᱨᱟᱱ ᱨᱮᱜᱮ ᱢᱩᱪᱟᱹᱫ ᱮᱱᱟ᱾ ᱢᱮᱱ ᱛᱚᱨᱟ ᱞᱮᱠ ᱠᱟᱱᱟ, ᱚᱥᱴᱨᱮᱞᱤᱭᱟ ᱥᱟᱸᱜᱷᱟᱨ ᱨᱮ ᱵᱷᱟᱨᱚᱛ ᱫᱚ ᱢᱚᱬᱮ ᱜᱚᱴᱟᱝ ᱴᱮᱥᱴ ᱢᱮᱪ ᱮ ᱠᱷᱮᱞᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱠᱟᱨᱟᱢ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱚᱨᱡᱩᱱ ᱥᱚᱨᱮᱱ ᱟᱨ ᱞᱟᱞᱩ ᱢᱩᱨᱢᱩ᱾ ᱫᱟᱨᱮ ᱱᱟ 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 ᱨᱮ, ᱛᱟ ᱱᱟ ᱨᱮ, ᱛᱟᱨᱮ ᱱᱟ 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 ᱨᱮ, ᱦᱳ ᱛᱟ ᱨᱮ, ᱛᱟᱨᱮ ᱱᱟ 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 ᱨᱮ᱾ ᱚᱠᱟ ᱫᱤᱥᱚᱢ ᱧᱮᱞ ᱠᱟᱨᱟᱢ ᱧᱮᱞ, ᱚᱠᱟ ᱫᱤᱥᱚᱢ ᱧᱮᱞ ᱵᱩᱨᱩ ᱧᱮᱞ, ᱛᱟᱲᱟᱢ ᱛᱟᱲᱟᱢ ᱛᱮ ᱫᱟᱹᱱᱤ ᱡᱟᱸᱜᱟ ᱦᱟᱹᱥᱩᱧ ᱠᱟᱱ᱾ ᱚᱠᱟ ᱫᱤᱥᱚᱢ ᱧᱮᱞ ᱠᱟᱨᱟᱢ ᱧᱮᱞ, ᱚᱠᱟ ᱫᱤᱥᱚᱢ ᱧᱮᱞ ᱵᱩᱨᱩ ᱧᱮᱞ, ᱛᱟᱲᱟᱢ ᱛᱟᱲᱟᱢ ᱛᱮ ᱫᱷᱟᱹᱱᱤ ᱡᱟᱸᱜᱟ ᱦᱟᱹᱥᱩᱧ ᱠᱟᱱ᱾ ᱫᱷᱟᱲ ᱫᱤᱥᱚᱢ ᱧᱮᱞ ᱠᱟᱨᱟᱢ ᱧᱮᱞ, ᱥᱤᱠᱟᱹᱨ ᱫᱤᱥᱚᱢ ᱧᱮᱞ ᱵᱩᱨᱩ ᱧᱮᱞ, ᱛᱟᱲᱟᱢ ᱛᱟᱲᱟᱢ ᱛᱮ ᱫᱷᱟᱹᱱᱤ ᱡᱟᱸᱜᱟ ᱦᱟᱹᱥᱩᱧ ᱠᱟᱱ᱾ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱚᱨᱡᱩᱱ ᱥᱚᱨᱮᱱ ᱟᱨ ᱞᱟᱞᱩ ᱢᱩᱨᱢᱩ᱾ ᱱᱤᱛᱚᱜ ᱫᱚ ᱯᱩᱨᱩᱫᱷᱩᱞ ᱠᱚᱣᱟᱜ ᱟᱠᱷᱲᱟ ᱱᱚᱣᱟ ᱦᱤᱸᱥ ᱨᱮ ᱟᱸᱡᱚᱢ ᱛᱟᱵᱚᱱ ᱯᱮ ᱥᱟᱦᱮᱵᱽ ᱨᱟᱢ ᱢᱩᱨᱢᱩ ᱥᱟᱶ ᱠᱩᱯᱩᱞᱤ ᱨᱚᱯᱚᱲ, ᱠᱩᱠᱞᱤ ᱨᱮᱫᱚ ᱨᱟᱵᱚᱱ ᱵᱟᱥᱠᱮ᱾ ᱥᱟᱱᱛᱟᱲᱤ ᱟᱠᱷᱲᱟ ᱨᱮ ᱢᱤᱫ ᱯᱩᱨᱩᱫᱷᱩᱞ ᱜᱚᱢᱠᱮ ᱞᱮ ᱱᱮᱣᱛᱟ ᱟᱠᱟᱫᱮᱭᱟ, ᱢᱟᱱᱚᱛᱟᱱ ᱥᱟᱦᱮᱵᱽ ᱨᱟᱢ ᱢᱩᱨᱢᱩ᱾ ᱢᱩᱨᱢᱩ ᱜᱚᱢᱠᱮ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱡᱚᱦᱟᱨ᱾ ᱛᱮᱦᱮᱧᱟᱜ ᱱᱚᱣᱟ ᱟᱠᱷᱲᱟ ᱫᱚ ᱯᱩᱨᱩᱫᱷᱩᱞ ᱟᱠᱷᱲᱟ ᱠᱟᱱᱟ᱾ ᱚᱱᱟ ᱞᱮᱠᱟ ᱛᱮᱜᱮ ᱟᱢ ᱴᱷᱮᱱ ᱠᱷᱚᱱ ᱟᱞᱮ ᱟᱢᱟᱜ ᱯᱟᱹᱦᱤᱞᱟᱜ ᱡᱤᱭᱚᱱ ᱨᱮᱱᱟᱜ ᱠᱟᱛᱷᱟ ᱠᱚ, ᱤᱱᱟᱹ ᱥᱟᱶᱛᱮ ᱤᱱᱟᱹ ᱚᱠᱛᱚ ᱨᱮᱱᱟᱜ ᱟᱵᱚᱣᱟᱜ ᱥᱟᱶᱛᱟ ᱨᱮᱱᱟᱜ ᱮᱱᱮᱡ ᱥᱮᱨᱮᱧ ᱨᱮᱱᱟᱜ, ᱫᱷᱚᱱ ᱠᱟᱴᱷᱟᱢᱳ ᱠᱚᱨᱮᱱᱟᱜ, ᱨᱟᱭᱨᱤᱛ ᱨᱮᱱᱟᱜ, ᱞᱟᱠᱪᱟᱨ ᱨᱮᱱᱟᱜ ᱥᱟᱱᱟᱢ ᱞᱮᱠᱟᱱᱟᱜ ᱢᱤᱢᱤᱫᱴᱟᱝ ᱠᱟᱛᱮ ᱞᱟᱝ ᱜᱟᱞᱢᱟᱨᱟᱣ ᱤᱫᱤᱭᱟ᱾ ᱡᱟᱱᱟᱢ ᱫᱤᱥᱚᱢ ᱫᱚ ᱚᱠᱟᱨᱮ ᱠᱟᱱᱟ? ᱤᱧᱟᱹᱜ ᱡᱟᱱᱟᱢ ᱫᱤᱥᱚᱢ ᱫᱚ ᱱᱤᱛᱚᱜ ᱡᱟᱦᱟᱸ ᱡᱷᱟᱲᱠᱷᱚᱸᱰ, ᱟᱹᱛᱩ ᱫᱚ ᱦᱩᱭᱩᱜ ᱠᱟᱱᱟ ᱵᱟᱨᱮᱰᱤ, ᱛᱷᱟᱱᱟ ᱫᱚ ᱦᱩᱭᱩᱜ ᱠᱟᱱᱟ ᱪᱟᱠᱩᱞᱤᱭᱟᱹ, ᱟᱨ ᱡᱮᱞᱟ ᱫᱚ ᱦᱩᱭᱩᱜ ᱠᱟᱱᱟ ᱯᱩᱨᱵᱚ ᱥᱤᱝᱵᱷᱩᱢ᱾ ᱞᱟᱦᱟ ᱛᱮᱫᱚ ᱚᱱᱟ ᱫᱚ ᱵᱤᱦᱟᱨ ᱛᱟᱦᱮᱸ ᱠᱟᱱᱟ᱾ ᱚᱱᱟ ᱫᱚ ᱵᱤᱦᱟᱨ ᱛᱟᱦᱮᱸ ᱠᱟᱱᱟ᱾ ᱩᱢᱮᱨ ᱫᱚ ᱛᱤᱱᱟᱹᱜ ᱦᱩᱭᱮᱱ ᱛᱟᱢᱟ? ᱱᱤᱛᱚᱜ ᱤᱧᱟᱹᱜ ᱩᱢᱮᱨ ᱫᱚ ᱦᱩᱭᱩᱜ ᱠᱟᱱᱟ 63 ᱥᱮᱨᱢᱟ᱾ ᱪᱟᱹᱠᱨᱤ ᱫᱚ ᱚᱠᱟᱨᱮᱢ ᱪᱟᱹᱠᱨᱤ ᱛᱟᱦᱮᱸᱫ? ᱪᱟᱹᱠᱨᱤ ᱫᱚ ᱯᱟᱹᱦᱤᱞ ᱫᱚ ᱛᱟᱦᱮᱸ ᱞᱮᱱᱟ Indian Post and Telegraph Department, ᱤᱱᱟᱹ ᱛᱟᱭᱱᱚᱢ ᱫᱚ ᱦᱩᱭᱱᱟ ᱴᱮᱞᱤᱠᱚᱢᱤᱭᱩᱱᱤᱠᱮᱥᱚᱱ ᱰᱤᱯᱟᱨᱴᱢᱮᱱᱴ, ᱤᱱᱟᱹ ᱛᱟᱭᱱᱚᱢ ᱫᱚ ᱦᱩᱭᱱᱟ BSNL, Bharat ᱥᱚᱧᱪᱟᱨ ᱱᱤᱜᱚᱢ ᱞᱤᱢᱤᱴᱮᱰ᱾ ᱱᱤᱜᱚᱢ᱾ ᱚᱸᱰᱮ ᱠᱷᱚᱱ ᱜᱮ ᱟᱢ ᱫᱚᱢ ᱪᱟᱹᱠᱨᱤ ᱠᱷᱚᱱᱮᱢ ᱡᱤᱨᱟᱹᱣ ᱮᱱᱟ᱾ ᱦᱳᱭ᱾ ᱡᱟᱱᱟᱢ ᱫᱤᱥᱚᱢ ᱥᱟᱶ ᱟᱢᱟᱜ ᱥᱟᱹᱜᱟᱹᱭ ᱫᱚ ᱚᱠᱟ ᱞᱮᱠᱟ? ᱡᱟᱱᱟᱢ ᱫᱤᱥᱚᱢ ᱥᱟᱞᱟᱜ ᱫᱚ ᱤᱧ ᱫᱚ ᱡᱟᱣ ᱞᱮᱠᱟ ᱜᱮ ᱥᱟᱹᱜᱟᱹᱭ ᱫᱚᱧ ᱫᱚᱦᱚ ᱤᱫᱤ᱾ ᱯᱟᱹᱦᱤᱞ ᱚᱠᱟ ᱞᱮᱠᱟ ᱛᱟᱦᱮᱸ ᱠᱟᱱᱟ, ᱱᱤᱛ ᱦᱚᱸ ᱚᱱᱠᱟ ᱜᱮ᱾ ᱱᱤᱛᱚᱜ ᱦᱚᱸ ᱚᱱᱠᱟ ᱜᱮ᱾ ᱱᱤᱛᱚᱜ ᱦᱚᱸ ᱚᱱᱠᱟ ᱜᱮ᱾ ᱟᱢᱟᱜ ᱡᱚᱠᱷᱚᱱ ᱠᱚᱲᱟ ᱵᱤᱫᱟᱹᱞ ᱩᱢᱮᱨ ᱛᱟᱢ, ᱤᱱᱟᱹ ᱚᱠᱛᱚ ᱨᱮᱱᱟᱜ ᱟᱢᱟᱜ ᱢᱮᱫ ᱛᱮ ᱟᱵᱚᱣᱟᱜ ᱥᱟᱶᱛᱟ ᱨᱮᱱᱟᱜ ᱪᱤᱛᱟᱹᱨ ᱟᱢ ᱚᱠᱟ ᱞᱮᱠᱟᱢ ᱧᱮᱞ ᱟᱠᱟᱫᱟ? ᱡᱮᱞᱮᱠᱟ, ᱤᱱᱟᱹ ᱚᱠᱛᱚ ᱟᱛᱳ ᱨᱮ ᱚᱠᱟ ᱞᱮᱠᱟ ᱢᱤᱫᱴᱟᱝ ᱥᱩᱯᱩᱞᱩᱠ ᱥᱟᱺᱦᱤᱡ ᱵᱚᱱ ᱛᱟᱦᱮᱱ ᱥᱮ ᱟᱵᱚᱣᱟᱜ ᱡᱩᱢᱤᱫ ᱠᱚ ᱚᱠᱟ ᱞᱮᱠᱟ, ᱚᱱᱟ ᱠᱚᱫᱚᱢ ᱧᱮᱞ ᱟᱠᱟᱫᱟ? ᱡᱟᱦᱟᱸ ᱱᱤᱛᱚᱜ ᱪᱟᱞᱟᱜ ᱠᱟᱱᱟ ᱟᱨ ᱟᱞᱮ ᱚᱠᱛᱚ, ᱡᱟᱦᱟᱸ ᱠᱚᱲᱟ ᱚᱠᱛᱚ ᱥᱮ ᱚᱱᱟ ᱞᱟᱦᱟ ᱠᱷᱚᱱᱟᱜ ᱞᱟᱦᱟ ᱚᱠᱛᱚ᱾ ᱧᱮᱞ ᱟᱠᱟᱱᱟ ᱡᱮ ᱱᱩᱱᱟᱹᱜ ᱟᱹᱛᱩ ᱫᱤᱥᱚᱢ ᱫᱚ ᱮᱱᱛᱮᱫ ᱥᱩᱞᱩᱠ ᱠᱚ ᱛᱟᱦᱮᱸᱭᱟ᱾ ᱡᱟᱦᱟᱸ ᱱᱤᱛᱚᱜ ᱚᱱᱟ ᱥᱩᱞᱩᱠ ᱫᱚ ᱩᱞᱴᱟᱹ ᱨᱟᱠᱟᱵ᱾ ᱚ, ᱱᱤᱛ ᱫᱚ ᱚᱱᱟ ᱫᱚ ᱩᱞᱴᱟᱹ ᱞᱮᱠᱟᱢ ᱵᱩᱡᱷᱟᱹᱣ ᱮᱫᱟ᱾ ᱵᱩᱡᱷᱟᱹᱣ ᱮᱫᱟ᱾ ᱡᱮ ᱢᱤᱫᱴᱮᱱ ᱟᱹᱛᱩ ᱨᱮ ᱡᱩᱫᱤ ᱡᱟᱦᱟᱸᱭ ᱱᱟᱣᱟ ᱯᱟᱲᱟ ᱠᱚ ᱦᱤᱡᱩᱜ ᱟᱠᱚ, ᱮᱱᱠᱷᱟᱱ ᱚᱱᱟ ᱟᱹᱛᱩ ᱫᱚ ᱢᱤᱫᱴᱮᱱ ᱪᱚᱦᱚᱸᱠ ᱜᱚᱫᱚᱜᱼᱟ ᱡᱮ ᱢᱤᱫᱴᱮᱱ ᱱᱟᱣᱟ ᱯᱮᱲᱟᱭ ᱦᱤᱡᱩᱜ ᱠᱟᱱᱟ ᱠᱚ, ᱚᱠᱟᱨᱮᱱ ᱠᱟᱱᱟ ᱠᱚ᱾ ᱦᱮᱸ, ᱦᱮᱸ, ᱦᱮᱸ᱾ ᱱᱚᱣᱟ ᱟᱹᱰᱤ ᱢᱟᱨᱟᱝ ᱢᱤᱫᱴᱮᱱ ᱤᱭᱟᱹ ᱟᱹᱰᱤ ᱢᱟᱨᱟᱝ ᱟᱵᱚ ᱦᱚᱲ ᱟᱹᱛᱩ ᱨᱮᱱᱟᱜ ᱫᱚ ᱟᱞᱟᱫᱟ ᱜᱮ ᱢᱤᱫᱴᱟᱝ ᱚᱱᱟ ᱨᱮᱱᱟᱜ ᱤᱭᱟᱹ ᱫᱚ ᱢᱮᱱᱟᱜᱼᱟ᱾ ᱡᱮ ᱱᱩᱠᱩ ᱚᱲᱟᱜ ᱢᱤᱫᱴᱮᱱ ᱟᱵᱚ ᱟᱹᱛᱩ ᱨᱮᱠᱚ ᱦᱤᱡᱩᱜ ᱠᱟᱱᱟ ᱠᱚ, ᱯᱮᱲᱟ ᱠᱟᱱᱟ ᱠᱚ᱾ ᱦᱮᱸ᱾ ᱱᱚᱜᱼᱚ ᱱᱟ ᱢᱟᱨᱟᱝ ᱠᱟᱛᱷᱟ᱾ ᱢᱟᱨᱟᱝ ᱠᱟᱛᱷᱟ᱾ ᱮᱵᱚᱝ ᱟᱡ ᱟᱡ ᱛᱮᱜᱮ ᱯᱟᱞᱮᱱ ᱠᱚ ᱚᱡᱟᱛᱨᱟ, ᱚᱱᱟ ᱞᱮᱠᱟᱛᱮ ᱠᱩᱲᱤ ᱦᱚᱯᱚᱱ, ᱠᱚᱲᱟ ᱦᱚᱯᱚᱱ ᱡᱮᱡᱟᱨ ᱠᱚ ᱥᱟᱢᱴᱟᱜ ᱟᱠᱚ᱾ ᱥᱟᱢᱴᱟᱜ ᱟᱠᱚ ᱡᱮ ᱩᱱᱠᱩ ᱫᱟᱨᱟᱢ ᱞᱟᱹᱜᱤᱫ᱾ ᱟᱨ ᱚᱱᱮ ᱢᱤᱫᱴᱮᱱ ᱛᱟᱦᱮᱸ ᱞᱮᱱᱟ ᱪᱮᱫ, ᱯᱟᱞᱮᱱ ᱡᱩᱫᱤ ᱡᱟᱦᱟᱸ ᱞᱮᱠᱟ ᱜᱚᱫᱚᱜᱼᱟ, ᱛᱟᱦᱞᱮ ᱤᱧ ᱠᱷᱟᱹᱛᱤᱨ ᱛᱮᱜᱮ ᱯᱟᱞᱮᱱ ᱱᱩᱠᱩ ᱟᱹᱛᱩ ᱯᱮᱲᱟ ᱠᱚᱠᱚ ᱯᱮᱲᱟ ᱠᱚ ᱵᱷᱟᱸᱜᱚᱲ ᱮᱱᱟ᱾ ᱵᱷᱟᱸᱜᱚᱲᱚᱜᱼᱟ᱾ ᱦᱮᱸ᱾ ᱟᱵᱚᱣᱟᱜ ᱥᱚᱢᱟᱡᱽ ᱵᱮᱵᱚᱥᱛᱷᱟ ᱡᱟᱦᱟᱸ ᱫᱚ ᱢᱟᱹᱡᱷᱤ ᱠᱚ, ᱜᱚᱰᱮᱛ ᱠᱚ, ᱟᱛᱳ ᱨᱮᱱᱟᱜ ᱩᱱᱠᱩ ᱵᱷᱩᱢᱤᱠᱟ ᱚᱠᱟ ᱞᱮᱠᱟ, ᱦᱚᱲᱟᱜ ᱫᱩᱠ ᱥᱩᱠ, ᱨᱮᱸᱜᱮᱡ ᱨᱟᱵᱟᱝ ᱥᱮ ᱦᱚᱸᱜᱼᱚ ᱱᱚᱣᱟ ᱠᱚᱨᱮ ᱚᱠᱟ ᱞᱮᱠᱟ ᱡᱩᱢᱤᱫ ᱥᱮ ᱤᱭᱟᱹ ᱛᱟᱦᱮᱸ ᱠᱟᱱᱟ? ᱯᱟᱹᱦᱤᱞᱟᱜ ᱡᱩᱢᱤᱫ ᱫᱚ ᱛᱟᱦᱮᱸ ᱞᱮᱱᱟ ᱡᱮ ᱢᱟᱹᱡᱷᱤ ᱦᱩᱭᱩᱜ ᱠᱟᱱᱟᱭ ᱢᱟᱨᱟᱝ ᱦᱚᱲ ᱠᱟᱱᱟᱭ, ᱥᱟᱶᱛᱮ ᱡᱟᱦᱟᱸᱭ ᱜᱚᱰᱮᱛ, ᱜᱚᱰᱮᱛᱟᱜ ᱵᱷᱩᱢᱤᱠᱟ ᱫᱚ ᱱᱚᱝᱠᱟ ᱛᱟᱦᱮᱸ ᱞᱮᱱ ᱛᱟᱭᱟ ᱡᱮ ᱩᱱᱤ ᱫᱚ ᱢᱟᱹᱡᱷᱤ ᱡᱚᱠᱷᱚᱱ ᱜᱮ ᱦᱚᱦᱚ ᱟᱫᱮᱭᱟᱭ, ᱟᱪᱪᱷᱟ, ᱡᱮ ᱜᱚᱰᱮᱛ ᱫᱩ ᱟᱢ ᱱᱚᱣᱟ ᱠᱷᱚᱵᱚᱨ ᱤᱫᱤ ᱢᱮ, ᱮᱱᱠᱷᱟᱱ ᱩᱱᱤ ᱫᱚ ᱟᱹᱛᱩ ᱜᱮ ᱮᱱᱛᱮᱫ, ᱟᱠᱚᱣᱟᱜ ᱟᱹᱛᱩ ᱛᱤᱱᱟᱹᱜ ᱴᱚᱞᱟ ᱢᱮᱱᱟᱜᱼᱟ, ᱚᱲᱟᱜ, ᱦᱮᱸ, ᱜᱚᱴᱟᱭ ᱞᱟᱹᱭ ᱦᱚᱴᱚᱣᱟᱫ ᱠᱚᱣᱟ, ᱢᱟᱹᱡᱷᱤ ᱱᱚᱣᱟᱭ ᱞᱟᱹᱭ ᱠᱟᱫ ᱛᱟᱵᱚᱱᱟ ᱱᱤᱭᱟᱹ ᱚᱠᱛᱚ᱾ ᱦᱮᱸ᱾ ᱢᱟᱱᱮ ᱚᱱᱟ ᱚᱠᱛᱚ ᱨᱮᱱ ᱦᱟᱯᱲᱟᱢ ᱠᱚ ᱦᱚᱭᱛᱳ ᱟᱵᱚᱨᱮᱱ ᱩᱱᱟᱹᱜ ᱱᱤᱛᱚᱜ ᱞᱮᱠᱟ ᱤᱭᱩᱱᱤᱵᱷᱟᱨᱥᱤᱴᱤ ᱨᱮᱫᱚ ᱵᱟᱝ ᱠᱚ ᱯᱟᱲᱦᱟᱣ ᱟᱠᱟᱱ ᱛᱟᱦᱮᱸᱫ᱾ ᱦᱮᱸ, ᱦᱮᱸ᱾ ᱮᱱ ᱨᱮᱦᱚᱸ ᱩᱱᱠᱩᱣᱟᱜ ᱚᱱᱮ ᱡᱮ ᱜᱟᱞᱢᱟᱨᱟᱣ ᱮᱢᱚᱱ ᱴᱷᱤᱠ ᱵᱷᱟᱜᱮ ᱠᱚ ᱜᱟᱞᱢᱟᱨᱟᱣ ᱛᱟᱦᱮᱸᱫ, ᱡᱟᱦᱟᱸ ᱢᱟᱱᱮ ᱟᱹᱰᱤ ᱩᱭᱦᱟᱹᱨ ᱨᱮᱱᱟᱜ ᱥᱮ ᱟᱵᱚ ᱚᱱᱟ ᱫᱚ ᱥᱮᱬᱟ ᱨᱮᱱᱟᱜ ᱡᱤᱱᱤᱥ᱾ ᱥᱮᱬᱟ ᱨᱮᱱᱟᱜ ᱠᱟᱱᱟ᱾ ᱦᱮᱸ᱾ ᱟᱪᱪᱷᱟ, ᱱᱤᱛᱚᱜ ᱟᱢ ᱚᱠᱟ ᱞᱮᱠᱟᱢ ᱧᱮᱞ ᱮᱫᱟ? ᱱᱤᱛᱚᱜ ᱧᱮᱞᱚᱜᱚᱜ ᱠᱟᱱᱟ, ᱡᱟᱦᱟᱸ ᱴᱚᱞᱟ ᱨᱮᱠᱚ ᱦᱤᱡᱩᱜ ᱠᱟᱱᱟ ᱠᱚ, ᱱᱟᱣᱟ ᱯᱮᱲᱟ᱾ ᱱᱟᱣᱟ ᱯᱮᱲᱟ ᱠᱚ, ᱟᱹᱰᱤ ᱠᱚᱥᱴᱚ ᱛᱮ ᱤᱱᱟᱹ ᱴᱚᱞᱟ ᱨᱮᱱ ᱦᱚᱲ ᱜᱮ ᱢᱟᱱᱟᱣ ᱮᱫᱟ, ᱢᱟᱱᱟᱣ ᱱᱟᱥᱮᱱᱟᱜ ᱠᱚ ᱛᱟᱦᱮᱱ ᱠᱟᱱᱟ᱾ ᱦᱮᱸ᱾ ᱮᱴᱟᱜ ᱴᱚᱞᱟ ᱠᱚ ᱩᱱᱟᱹᱜ ᱵᱟᱝ ᱠᱚ ᱥᱚᱯᱚᱦᱚᱫ ᱠᱚ ᱮᱢᱮᱫᱼᱟ᱾ ᱯᱟᱹᱦᱤᱞ ᱡᱟᱦᱟᱸ ᱩᱱᱠᱩ ᱡᱟᱦᱟᱸ ᱱᱮᱢᱟᱪᱟᱨ ᱟᱱᱛᱮᱫ ᱠᱚ ᱞᱟᱦᱟ ᱤᱫᱤᱜ ᱠᱟᱱ ᱛᱟᱦᱮᱸᱫ, ᱱᱤᱛᱚᱜ ᱠᱤᱱᱛᱩ ᱟᱵᱚ ᱚᱱᱟ ᱵᱟᱵᱚᱱ ᱯᱷᱚᱞᱳᱭᱮᱫᱟ᱾ ᱟᱪᱪᱷᱟ, ᱥᱟᱦᱮᱵᱽᱨᱟᱢ ᱫᱟ, ᱱᱚᱝᱠᱟ ᱦᱚᱸ ᱟᱸᱡᱚᱢ ᱵᱟᱲᱟᱜᱼᱟ ᱡᱮ ᱢᱤᱫᱴᱟᱝ ᱟᱛᱳ ᱨᱮᱜᱮ ᱦᱟᱱᱮ ᱵᱟᱨᱭᱟ ᱜᱟᱱ ᱥᱮ ᱯᱮᱭᱟ ᱜᱟᱱ ᱢᱟᱹᱡᱷᱤ ᱱᱚᱝᱠᱟ ᱦᱚᱸᱠᱚ ᱦᱩᱭ ᱠᱟᱱᱟ ᱟᱨᱠᱤ᱾ ᱡᱮ ᱴᱚᱞᱟ ᱪᱷᱟᱲᱟ ᱵᱟᱝᱠᱚ ᱜᱟᱯᱟᱱ ᱠᱟᱱᱟ, ᱤᱱᱟᱹ ᱢᱤᱫ ᱠᱟᱛᱷᱟ ᱜᱤᱧ ᱞᱟᱹᱭ ᱠᱮᱜᱼᱟ᱾ ᱦᱮᱸ, ᱦᱮᱸ᱾ ᱱᱤᱛᱚᱜ ᱱᱚᱜᱼᱚᱭ ᱡᱮ ᱢᱤᱫᱴᱮᱱ ᱟᱛᱳ ᱨᱮ ᱴᱚᱞᱟ ᱯᱤᱪᱷᱤ ᱢᱟᱹᱡᱷᱤ᱾ ᱴᱚᱞᱟ ᱯᱤᱪᱷᱤ ᱢᱟᱹᱡᱷᱤ᱾ ᱯᱟᱹᱦᱤᱞ ᱫᱚ ᱚᱱᱟ ᱫᱚ ᱵᱟᱝ ᱛᱟᱦᱮᱸ ᱞᱮᱱᱟ᱾ ᱯᱟᱹᱦᱤᱞ ᱫᱚ ᱥᱟᱛᱴᱤ ᱛᱟᱢ 10ᱴᱤ ᱛᱟᱢ ᱴᱚᱞᱟ ᱦᱩᱭᱩᱜ, ᱤᱱᱟᱹ ᱤᱭᱟᱹ ᱨᱮᱫᱚ ᱩᱱᱤ ᱢᱟᱹᱡᱷᱤ ᱜᱮ ᱛᱟᱦᱮᱱᱟᱭ ᱟᱨ ᱩᱱᱤᱭᱟᱜ ᱠᱟᱛᱷᱟ ᱛᱮᱜᱮ ᱡᱷᱚᱛᱚ ᱴᱚᱞᱟ ᱨᱮᱱᱟᱜ ᱠᱟᱹᱢᱤ ᱠᱚ ᱡᱷᱚᱛᱚ ᱧᱮᱞ ᱥᱟᱢᱴᱟᱣ ᱛᱟᱦᱮᱱ᱾ ᱯᱟᱹᱦᱤᱞᱟᱜ ᱮᱱᱮᱡ ᱥᱮᱨᱮᱧ ᱵᱟᱠᱷᱨᱟ ᱛᱮ ᱞᱟᱹᱭ ᱢᱮ, ᱚᱠᱟ ᱞᱮᱠᱟ ᱞᱟᱜᱽᱲᱮ ᱠᱚ ᱥᱮ ᱡᱟᱦᱟᱸ ᱠᱚᱨᱮ ᱵᱤᱦᱟᱹ ᱵᱟᱯᱞᱟ ᱠᱚ ᱪᱟᱞᱟᱜ ᱥᱮ ᱯᱟᱛᱟ ᱜᱮ ᱦᱩᱭᱩᱜ, ᱯᱚᱨᱚᱵᱽ ᱜᱮ ᱦᱩᱭᱩᱜ, ᱡᱟᱦᱟᱸ ᱜᱮ, ᱚᱱᱟ ᱚᱠᱟ ᱞᱮᱠᱟ ᱛᱟᱦᱮᱸ ᱠᱟᱱᱟ? ᱚᱱᱟ ᱫᱚ ᱱᱚᱝᱠᱟ ᱛᱟᱦᱮᱸ ᱞᱮᱱᱟ, ᱡᱮᱢᱚᱱ ᱟᱵᱚ ᱫᱚ ᱞᱟᱜᱽᱲᱮ ᱡᱤᱱᱤᱥ ᱫᱚ ᱱᱚᱝᱠᱟ ᱦᱩᱭᱩᱜ ᱛᱟᱦᱮᱸᱱᱟ, ᱢᱚᱱᱮ ᱠᱟᱜ ᱢᱮ ᱵᱟᱭ ᱫᱟᱜᱮᱜᱼᱟ᱾ ᱟᱪᱪᱷᱟ᱾ ᱵᱟᱭ ᱫᱟᱜᱮᱫ ᱠᱷᱟᱱ ᱚᱸᱰᱮ ᱫᱚ ᱰᱟᱺᱜᱩᱣᱟᱹ ᱠᱩᱲᱤ ᱜᱤᱫᱽᱨᱟᱹ ᱢᱟᱹᱡᱷᱤ ᱡᱟᱦᱟᱸ ᱟᱠᱷᱲᱟ, ᱩᱱᱤ ᱜᱩᱨᱤᱡ ᱪᱮᱫ ᱟᱭ᱾ ᱢᱟᱹᱡᱷᱤ ᱠᱟᱹᱴᱤᱡ ᱥᱩᱱᱩᱢ ᱥᱤᱸᱫᱩᱨ ᱮ ᱟᱬᱜᱚ ᱠᱮᱫ ᱛᱮ ᱟᱹᱭᱩᱵ ᱵᱮᱲᱟ ᱯᱟᱹᱦᱤᱞ ᱫᱚ ᱟᱫᱚ ᱞᱟᱜᱽᱬᱮ ᱠᱚ ᱮᱱᱮᱡ ᱛᱟᱦᱮᱸᱱᱟ᱾ ᱟᱪᱪᱷᱟ᱾ ᱟᱨ ᱤᱱᱟᱹᱜ ᱫᱷᱟᱹᱵᱤᱡ ᱜᱮᱠᱚ ᱮᱱᱮᱡᱼᱟ, ᱡᱟᱛᱮ ᱡᱟᱹᱯᱤᱫ ᱦᱚᱸ ᱟᱞᱚ ᱚᱥᱩᱵᱤᱫᱷᱟᱜ ᱛᱮ᱾ ᱦᱮᱸ, ᱦᱮᱸ᱾ ᱱᱤᱛᱚᱜ ᱟᱢ ᱚᱠᱟ ᱞᱮᱠᱟᱢ ᱟᱹᱭᱠᱟᱹᱣ ᱮᱫᱟ? ᱱᱤᱛᱚᱜ ᱢᱟ ᱱᱚᱝᱠᱟ ᱦᱩᱭᱩᱜ ᱠᱟᱱᱟ ᱡᱮ ᱟᱵᱚ ᱟᱛᱳ ᱨᱮ ᱡᱮ ᱢᱤᱫᱴᱮᱱ ᱞᱟᱜᱽᱬᱮᱢ ᱮᱱᱮᱡᱼᱟ, ᱚᱱᱟ ᱚᱠᱛᱚ ᱩᱱᱠᱩ ᱵᱟᱢ ᱧᱟᱢ ᱠᱚᱣᱟ ᱴᱷᱤᱠ ᱢᱚᱛᱚ᱾ ᱟᱨᱚ ᱧᱮᱞᱚᱜᱚᱜ ᱠᱟᱱᱟ, ᱴᱟᱢᱟᱠ ᱛᱩᱢᱫᱟᱜ ᱦᱚᱸ᱾ ᱟᱪᱪᱷᱟ᱾ ᱯᱟᱹᱦᱤᱞ ᱦᱚᱲ ᱡᱟᱦᱟᱸ ᱛᱤᱱᱟᱹᱜ ᱠᱚ ᱡᱚᱛᱚᱱ ᱛᱟᱦᱮᱸᱫ, ᱱᱤᱛᱚᱜ ᱚᱱᱟ ᱡᱤᱱᱤᱥ ᱵᱟᱹᱱᱩᱜ ᱟᱱ ᱛᱟᱵᱚᱱᱟ᱾ ᱦᱮᱸ, ᱢᱟᱱᱮ ᱴᱟᱢᱟᱠ ᱛᱩᱢᱫᱟᱜ ᱡᱷᱚᱛᱚ ᱛᱟᱦᱮᱸ ᱠᱟᱱᱟ᱾ ᱡᱚᱛᱚ ᱟᱹᱛᱩ, ᱢᱟᱱᱮ ᱴᱟᱢᱟᱠ ᱛᱩᱢᱫᱟᱜ ᱡᱩᱫᱤ ᱵᱟᱹᱱᱩᱜ ᱟᱱᱟ, ᱮᱱᱠᱷᱟᱱ ᱟᱹᱛᱩ ᱨᱮᱱ ᱠᱚᱲᱟ ᱜᱮ ᱵᱟᱹᱱᱩᱜ᱾ ᱱᱤᱛᱚᱜ ᱢᱟ ᱨᱩ ᱦᱚᱲ ᱦᱚᱸ ᱵᱷᱟᱲᱟ ᱞᱮᱠᱟ᱾ ᱥᱟᱞᱮ ᱨᱮᱱᱟᱜ ᱵᱚᱸᱜᱟ ᱵᱩᱨᱩ ᱠᱚ ᱯᱟᱹᱦᱤᱞ ᱚᱠᱟᱢ ᱧᱮᱞ ᱟᱠᱟᱫᱟ, ᱱᱤᱛᱚᱜ ᱱᱚᱣᱟ ᱨᱮᱦᱚᱸ ᱠᱤ ᱟᱹᱨᱩ ᱟᱠᱟᱱᱟ ᱥᱮ ᱚᱱᱟ ᱫᱚ ᱚᱱᱠᱟ ᱜᱮ? ᱠᱤᱪᱷᱩ ᱠᱤᱪᱷᱩ ᱟᱹᱛᱩ ᱫᱚ ᱱᱤᱛ ᱫᱷᱟᱹᱵᱤᱡ ᱦᱚᱸ ᱯᱟᱹᱦᱤᱞ ᱞᱮᱠᱟ ᱜᱮ ᱪᱟᱞᱟᱣ ᱫᱚ ᱪᱟᱞᱟᱜ ᱠᱟᱱ ᱜᱮᱭᱟ᱾ ᱪᱮᱫᱟᱜ ᱵᱟᱝ ᱢᱟᱧ ᱢᱮᱱᱮᱫᱼᱟ, ᱡᱮᱢᱚᱱ ᱟᱵᱚ ᱫᱚ ᱱᱚᱜᱼᱚᱭ ᱢᱟᱜᱽ ᱵᱚᱸᱜᱟ ᱠᱷᱚᱱᱟᱜ ᱵᱚᱱ ᱤᱭᱟᱹ, ᱢᱟᱜᱽ, ᱛᱟᱨᱯᱚᱨᱮ ᱠᱷᱟᱱ ᱜᱮ ᱵᱟᱦᱟ ᱵᱚᱱ ᱤᱭᱟᱹ, ᱛᱟᱨᱯᱚᱨᱮ ᱚᱠᱟ ᱨᱮᱫᱚ ᱢᱟᱜ ᱢᱚᱬᱮ ᱠᱷᱟᱱ ᱫᱚ ᱢᱟᱜ ᱢᱚᱬᱮ ᱤᱭᱟᱹ, ᱦᱮᱸ᱾ ᱤᱱᱟᱹ ᱯᱚᱨᱮ ᱦᱩᱭᱩᱜ ᱠᱟᱱᱟ ᱟᱥᱟᱲᱤᱭᱟᱹ᱾ ᱦᱮᱸ, ᱚᱱᱠᱟ ᱢᱤᱢᱤᱫᱴᱟᱝ ᱦᱟᱹᱨᱭᱟᱹᱲ, ᱚᱱᱟ ᱪᱟᱸᱫᱚ ᱪᱟᱸᱫᱚ ᱚᱱᱠᱟ ᱠᱟᱛᱮ ᱠᱚ ᱥᱟᱞᱮ ᱥᱟᱞᱮ ᱵᱚᱱ ᱡᱚᱢ ᱤᱫᱤ ᱠᱚᱣᱟ᱾ ᱛᱚᱵᱮ ᱱᱤᱛ ᱫᱷᱟᱹᱵᱤᱡ ᱦᱚᱸ ᱯᱟᱹᱦᱤᱞ ᱡᱟᱦᱟᱸ ᱛᱤᱱᱟᱹᱜ ᱦᱚᱭᱛᱳ ᱨᱟᱹᱥᱠᱟᱹ ᱨᱚᱢᱚᱡᱽ ᱟᱛᱮ ᱠᱚ ᱠᱚᱨᱟᱣᱮᱫᱼᱟ, ᱦᱮᱸ, ᱡᱚᱛᱚ ᱵᱚᱸᱜᱟ ᱫᱚ ᱩᱱᱟᱹᱜ ᱦᱚᱭᱛᱳ ᱵᱟᱝᱠᱚ ᱫᱟᱲᱮᱭᱟᱜ ᱠᱟᱱ ᱨᱮᱦᱚᱸ ᱱᱤᱛᱚᱜ, ᱢᱮᱱᱠᱷᱟᱱ ᱪᱟᱞᱟᱣ ᱫᱚ ᱪᱟᱞᱟᱣ ᱤᱫᱤᱜ ᱠᱟᱱ ᱜᱮᱭᱟ᱾ ᱟᱢ ᱵᱤᱫᱟᱹᱞ ᱨᱮᱜᱮ ᱩᱱ ᱫᱚ ᱵᱩᱨᱩ ᱯᱟᱛᱟ ᱥᱮ ᱯᱟᱴᱟᱵᱤᱸᱫᱟᱹ ᱥᱮ ᱚᱱᱠᱟᱱᱟᱜ ᱤᱭᱟᱹ ᱠᱚᱫᱚ ᱛᱟᱦᱮᱸ ᱠᱟᱱᱟ ᱥᱮ ᱩᱱ ᱫᱚ? ᱟᱹᱰᱤ ᱵᱟᱹᱲᱛᱤ ᱛᱟᱦᱮᱸᱭᱟ᱾ ᱯᱟᱛᱟ ᱫᱚ ᱚᱱᱟ ᱵᱤᱫᱟᱹᱞ ᱫᱚ ᱱᱩᱱᱟᱹᱜ ᱵᱟᱹᱲᱛᱤ ᱛᱟᱦᱮᱸᱭᱟ ᱡᱮ ᱟᱵᱚ ᱱᱚᱣᱟ ᱞᱟᱹᱭ ᱞᱮᱠᱷᱟᱱ, ᱡᱮᱢᱚᱱ ᱱᱚᱜᱼᱚᱭ ᱠᱟᱹᱱᱟᱹᱭ ᱥᱚᱨᱚ ᱯᱟᱛᱟ ᱟᱞᱮ ᱚᱱᱟ ᱛᱟᱞᱟᱨᱮ᱾ ᱱᱤᱛ ᱦᱚᱸ ᱧᱩᱛᱩᱢᱟᱱ ᱜᱮᱭᱟ᱾ ᱱᱤᱛ ᱦᱚᱸ ᱧᱩᱛᱩᱢᱟᱱ ᱜᱮᱭᱟ᱾ ᱦᱮᱸ᱾ ᱟᱫᱚ ᱚᱸᱰᱮ ᱫᱚ ᱠᱷᱟᱹᱞᱤ ᱱᱚᱣᱟ ᱯᱟᱛᱟ ᱮᱱᱮᱡ ᱜᱮ ᱦᱩᱭᱩᱜ ᱛᱟᱦᱮᱸᱫ᱾ ᱮᱵᱚᱝ ᱡᱟᱦᱟᱸ ᱧᱮᱞᱚᱜᱚᱜᱼᱟ ᱡᱮ ᱱᱚᱛᱮ ᱠᱷᱚᱱᱟᱜ ᱦᱚᱸ ᱜᱚᱴᱟ ᱥᱮᱫ ᱠᱷᱚᱱᱟᱜ ᱫᱚᱢᱮᱞ ᱫᱚᱢᱮᱞ, ᱢᱟᱱᱮ 12-13ᱴᱤ ᱟᱠᱷᱲᱟ ᱦᱩᱭᱩᱜ ᱛᱟᱦᱮᱸᱫ᱾ ᱢᱟᱱᱮ ᱚᱱᱟ ᱦᱤᱡᱩᱜ ᱞᱟᱦᱟ ᱠᱷᱚᱱ ᱜᱮ ᱟᱛᱳ ᱨᱮ ᱢᱟᱱᱮ ᱛᱩᱢᱫᱟᱜ ᱴᱟᱢᱟᱠ ᱨᱮᱱᱟᱜ ᱥᱟᱰᱮ, ᱥᱟᱯᱲᱟᱣ ᱨᱮᱱᱟᱜ ᱥᱟᱰᱮ ᱚᱱᱠᱟ ᱟᱸᱡᱚᱢᱚᱜ ᱛᱟᱦᱮᱸᱫ᱾ ᱟᱹᱰᱤ ᱤᱭᱟᱹ, ᱢᱟᱱᱮ ᱯᱨᱟᱭ 10-12 ᱠᱤᱞᱳᱢᱤᱴᱟᱨ ᱞᱮᱠᱟ ᱟᱣᱟᱡᱽ ᱪᱟᱞᱟᱜ ᱩᱱᱟᱹᱜ ᱥᱟᱺᱜᱤᱧ ᱟᱸᱡᱚᱢ ᱤᱫᱤᱜ ᱛᱟᱦᱮᱸᱫ᱾ ᱦᱚᱲ ᱦᱚᱯᱚᱱ ᱠᱚ ᱛᱟᱞᱟᱨᱮ ᱥᱮᱪᱮᱫ ᱫᱚ ᱚᱠᱟ ᱞᱮᱠᱟ ᱛᱟᱦᱮᱸ ᱠᱟᱱᱟ? ᱦᱚᱲ ᱦᱚᱯᱚᱱ ᱛᱟᱞᱟ ᱨᱮᱫᱚ ᱥᱮᱪᱮᱫ ᱫᱚ ᱩᱱᱟᱹᱜ ᱵᱟᱭ ᱛᱟᱦᱮᱸᱭᱟ᱾ ᱯᱮᱭᱟ ᱯᱩᱱᱭᱟ ᱟᱹᱛᱩ ᱛᱮ ᱢᱤᱫᱴᱮᱱ ᱦᱚᱭᱛᱳ ᱥᱠᱩᱞ ᱢᱮᱱᱟᱜᱼᱟ᱾ ᱢᱮᱱᱠᱷᱟᱱ ᱱᱤᱛᱚᱜ ᱫᱚ ᱚᱠᱟ ᱞᱮᱠᱟᱢ ᱧᱮᱞ ᱮᱫᱟ? ᱱᱤᱛᱚᱜ ᱟᱫᱚ ᱥᱤᱠᱷᱱᱟᱹᱛ ᱥᱮᱫ ᱛᱮᱫᱚ ᱫᱚᱢᱮ ᱜᱮᱵᱚᱱ ᱞᱟᱦᱟ ᱟᱠᱟᱱᱟ᱾ ᱟᱹᱛᱩ ᱟᱹᱛᱩ ᱨᱮᱜᱮ ᱢᱮᱴᱨᱤᱠ ᱯᱟᱥ ᱦᱚᱸᱵᱚᱱ ᱧᱟᱢᱮᱫ ᱠᱚᱣᱟ, ᱜᱨᱮᱡᱩᱭᱮᱴ ᱠᱚᱦᱚᱸ᱾ ᱦᱚᱲ ᱦᱚᱯᱚᱱ ᱠᱤ ᱤᱱᱟᱹ ᱥᱚᱢᱚᱭ ᱟᱱᱮᱡ ᱫᱷᱟᱱᱮᱡ ᱠᱤᱥᱟᱹᱬ ᱠᱚ ᱛᱟᱦᱮᱸ ᱠᱟᱱᱟ? ᱦᱳᱭ, ᱤᱱᱟᱹ ᱚᱠᱛᱚ ᱫᱚ ᱱᱚᱝᱠᱟ ᱛᱟᱦᱮᱸᱭᱟ, ᱢᱮᱱᱠᱷᱟᱱ ᱯᱟᱹᱦᱤᱞ ᱫᱚ ᱦᱚᱲᱟᱜ ᱠᱷᱟᱹᱞᱤ ᱡᱚᱢ, ᱮᱴᱟᱜ ᱡᱤᱱᱤᱥ ᱫᱚ ᱩᱱᱟᱹᱜ ᱨᱟᱹᱥᱠᱟᱹ ᱜᱮ ᱛᱟᱦᱮᱸ ᱠᱟᱱᱟ ᱤᱱᱟᱹ ᱚᱠᱛᱚ ᱫᱚ᱾ ᱦᱳᱭ, ᱡᱚᱢᱟᱜ ᱠᱚᱫᱚ ᱴᱷᱤᱠ ᱛᱟᱦᱮᱸ ᱞᱮᱱ ᱛᱟᱠᱚᱣᱟ᱾ ᱢᱮᱱᱠᱷᱟᱱ ᱟᱢ ᱠᱤᱢ ᱫᱤᱥᱟᱹᱭᱮᱫᱟ ᱯᱟᱹᱦᱤᱞ ᱦᱚᱲ ᱦᱚᱯᱚᱱᱟᱜ ᱡᱟᱦᱟᱸ ᱫᱷᱚᱱᱟᱨᱤ ᱠᱟᱴᱷᱟᱢᱳ ᱥᱮ ᱟᱠᱚ ᱚᱠᱟ ᱞᱮᱠᱟ ᱠᱤᱥᱟᱹᱬ ᱠᱚ ᱛᱟᱦᱮᱸ ᱠᱟᱱᱟ, ᱱᱤᱛᱚᱜ ᱟᱛᱳ ᱴᱚᱞᱟ ᱨᱮᱱᱟᱜ ᱫᱷᱚᱱᱟᱨᱤ ᱠᱟᱴᱷᱟᱢᱳ, ᱪᱟᱹᱠᱨᱤ ᱦᱚᱲ ᱵᱮᱜᱚᱨ ᱱᱩᱠᱩ ᱠᱚᱣᱟᱜ ᱚᱵᱚᱥᱛᱷᱟ ᱫᱚ? ᱡᱟᱦᱟᱸᱭ ᱠᱚ ᱪᱟᱹᱠᱨᱤ ᱵᱮᱜᱚᱨ ᱢᱮᱱᱟᱜ ᱠᱚᱣᱟ, ᱩᱱᱠᱩᱣᱟᱜ ᱚᱵᱚᱥᱛᱷᱟ ᱫᱚ ᱟᱹᱰᱤ ᱜᱮ ᱠᱟᱹᱦᱤᱞ ᱜᱮ ᱢᱮᱱᱟᱜᱼᱟ᱾ ᱱᱤᱛᱚᱜ ᱡᱟᱦᱟᱸ ᱨᱮᱱ ᱠᱚᱲᱟ ᱜᱤᱫᱽᱨᱟᱹ ᱠᱚ, ᱚᱠᱟᱨᱮ ᱢᱚᱴᱚᱨ ᱥᱟᱭᱠᱮᱞ, ᱚᱠᱟᱨᱮ ᱦᱟᱱᱟ ᱱᱟᱣᱟ, ᱵᱟᱝᱠᱷᱟᱱ ᱫᱚ ᱤᱧ ᱫᱚ ᱵᱟᱯᱞᱟ ᱵᱟᱹᱧ ᱨᱮᱵᱮᱱᱟ ᱥᱮ, ᱯᱟᱹᱦᱤᱞ ᱚᱱᱟ ᱛᱟᱦᱮᱸ ᱠᱟᱱᱟ ᱥᱮ ᱵᱟᱝ? ᱠᱟᱹᱴᱤᱡ ᱦᱚᱸ ᱵᱟᱭ ᱛᱟᱦᱮᱸ᱾ ᱟᱨ ᱱᱚᱣᱟ ᱫᱚ ᱯᱟᱹᱦᱤᱞ ᱨᱮᱱ ᱦᱚᱲ ᱫᱚ ᱩᱭᱦᱟᱹᱨ ᱦᱚᱸ ᱵᱟᱠᱚ ᱩᱭᱦᱟᱹᱨ ᱛᱟᱦᱮᱸᱫ᱾ ᱩᱭᱦᱟᱹᱨ ᱦᱚᱸ ᱵᱟᱠᱚ ᱩᱭᱦᱟᱹᱨ ᱛᱟᱦᱮᱸᱫ᱾ ᱮᱯᱮᱢ ᱨᱮᱱᱟᱜ ᱫᱚ ᱪᱮᱫ ᱦᱚᱸ ᱵᱟᱭ ᱛᱟᱦᱮᱱ ᱛᱟᱦᱮᱸᱫᱼᱟ ᱡᱮ ᱢᱚᱴᱚᱨ ᱥᱟᱭᱠᱮᱞ ᱥᱮ ᱚᱢᱩᱠ ᱥᱟᱭᱠᱮᱞ᱾ ᱡᱟᱶᱟᱭᱮ ᱫᱟᱹᱵᱤᱭᱮᱫᱟ, ᱚᱱᱟ ᱫᱚ ᱵᱟᱝ ᱛᱟᱦᱮᱸ ᱠᱟᱱᱟ᱾ ᱚᱱᱠᱟ ᱫᱚ ᱠᱟᱹᱴᱤᱡ ᱦᱚᱸ ᱵᱟᱭ ᱛᱟᱦᱮᱸ᱾ ᱢᱮᱱᱠᱷᱟᱱ ᱱᱚᱣᱟ ᱩᱢᱮᱨ ᱨᱮ ᱟᱢ ᱪᱮᱫ ᱮᱢ ᱧᱮᱞ ᱮᱫᱟ? ᱢᱚᱜ ᱠᱚᱨᱮᱱᱟᱜ ᱠᱟᱹᱴᱤᱡ ᱯᱟᱱᱛᱷᱟ ᱠᱚᱵᱚᱱ ᱩᱭᱦᱟᱹᱨ ᱵᱟᱲᱟᱭᱮᱫᱟ᱾ ᱩᱱᱠᱩ ᱞᱮᱠᱟᱜᱮ᱾ ᱱᱚᱣᱟ ᱦᱚᱸ ᱢᱤᱫᱴᱮᱱ ᱚᱨᱥᱚᱝ᱾ ᱚᱱᱟ ᱦᱚᱸ ᱟᱵᱚᱣᱟᱜ ᱥᱟᱶᱛᱟ ᱛᱟᱞᱟᱨᱮ ᱢᱤᱫᱴᱟᱝ ᱵᱚᱞᱚ ᱦᱤᱡᱩᱜ ᱠᱟᱱᱟ᱾ ᱵᱚᱞᱚ ᱦᱤᱡᱩᱜ ᱠᱟᱱᱟ ᱥᱮ ᱵᱚᱞᱚ ᱠᱟᱱ ᱜᱮᱭᱟ ᱱᱚᱣᱟ ᱵᱚᱞᱚ ᱠᱟᱱ ᱜᱮᱭᱟ, ᱦᱮᱸ᱾ ᱮᱱᱮᱡ ᱥᱮᱨᱮᱧ ᱨᱮ ᱱᱤᱛᱚᱜᱟᱜ ᱯᱷᱟᱨᱟᱠ ᱟᱢ ᱚᱠᱟ ᱞᱮᱠᱟᱢ ᱟᱹᱭᱠᱟᱹᱣ ᱮᱫᱟ? ᱱᱤᱛᱚᱜ ᱟᱨ ᱯᱟᱹᱦᱤᱞᱟᱜ ᱫᱚ ᱟᱹᱰᱤ ᱯᱷᱟᱨᱟᱠ ᱵᱩᱡᱷᱟᱹᱜ᱾ ᱯᱟᱹᱦᱤᱞ ᱡᱮᱢᱚᱱ ᱵᱟᱯᱞᱟ ᱡᱩᱫᱤ ᱡᱟᱦᱟᱸ ᱨᱮ ᱦᱩᱭᱩᱜᱼᱟ, ᱟᱢ ᱢᱤᱫ ᱵᱟᱨ ᱥᱤᱧ ᱢᱟᱲᱟᱝ ᱠᱷᱚᱱᱟᱜ ᱜᱮ, ᱢᱟᱱᱮ ᱢᱤᱫ ᱦᱟᱴ ᱠᱷᱚᱱᱟᱜ ᱜᱮ ᱮᱱᱛᱮᱫ ᱵᱟᱲᱟᱭ ᱜᱚᱫᱟᱢ ᱱᱚᱰᱮ ᱠᱚ ᱵᱟᱯᱞᱟᱜ ᱠᱟᱱᱟ, ᱚᱛᱷᱚᱵᱟ ᱵᱟᱠᱷᱟᱱ ᱠᱚ ᱵᱟᱯᱞᱟᱜ ᱞᱟᱹᱜᱤᱫ᱾ ᱚᱸᱰᱮᱱᱟᱜ ᱢᱤᱫᱴᱮᱱ ᱫᱚᱝ ᱨᱮᱱᱟᱜ ᱟᱣᱟᱡᱽ, ᱚᱱᱟ ᱢᱤᱫᱴᱮᱱ ᱛᱟᱦᱮᱱ ᱛᱟᱦᱮᱸᱫᱼᱟ᱾ ᱢᱮᱱᱠᱷᱟᱱ ᱱᱤᱛᱚᱜ ᱧᱮᱞᱚᱜᱚᱜ ᱠᱟᱱᱟ, ᱟᱹᱰᱤ ᱠᱚᱥᱴᱚ ᱠᱟᱛᱮ ᱱᱚᱜᱼᱚᱭ ᱵᱟᱹᱨᱭᱟᱹᱛ ᱠᱚᱦᱚᱸ ᱦᱚᱭᱛᱳ ᱠᱚ ᱪᱟᱞᱟᱣ ᱮᱱᱟ ᱠᱚ, ᱢᱟᱱᱮ ᱜᱟᱹᱲᱤ ᱯᱮᱨᱮᱡ ᱫᱚᱠᱚ ᱟᱬᱜᱚᱭᱮᱱᱟ, ᱢᱮᱱᱠᱷᱟᱱ ᱴᱟᱢᱟᱠ ᱜᱚᱜ ᱦᱚᱲ ᱠᱚᱫᱚ ᱵᱟᱹᱱᱩᱜ ᱠᱚᱣᱟ᱾ ᱵᱟᱹᱱᱩᱜ ᱠᱚᱣᱟ᱾ ᱦᱚᱸᱜᱼᱚ ᱱᱟ ᱠᱚ ᱧᱮᱞ ᱠᱟᱛᱮ ᱟᱢ ᱚᱠᱟ ᱞᱮᱠᱟᱢ ᱟᱹᱭᱠᱟᱹᱣ ᱮᱫᱟ? ᱟᱹᱰᱤ ᱫᱩᱠ ᱤᱧ ᱵᱩᱡᱷᱟᱹᱣᱮᱫᱟ᱾ ᱡᱟᱦᱟᱸ ᱛᱤᱱᱟᱹᱜ ᱵᱟᱹᱨᱭᱟᱹᱛ ᱠᱚᱧ ᱪᱟᱞᱟᱜ ᱛᱟᱦᱮᱸᱫ, ᱪᱟᱹᱠᱨᱤ ᱠᱟᱛᱮᱫ ᱦᱚᱸ, ᱢᱟᱱᱮ ᱴᱟᱢᱟᱠ ᱟᱨ ᱛᱩᱢᱫᱟᱜ ᱡᱩᱫᱤ ᱵᱟᱹᱧ ᱨᱩ ᱞᱮᱜᱼᱟ, ᱢᱟᱱᱮ ᱤᱧ ᱜᱮ ᱢᱤᱫᱴᱮᱱ ᱟᱹᱰᱤ ᱢᱟᱨᱟᱝ ᱤᱧ ᱠᱟᱹᱭ ᱠᱟᱫ ᱞᱮᱠᱟ ᱢᱟᱱᱮ ᱟᱢ ᱛᱮᱜᱮᱢ ᱵᱩᱡᱷᱟᱹᱣ ᱛᱟᱦᱮᱸᱫ᱾ ᱦᱮᱸ, ᱱᱚᱣᱟ ᱠᱚ ᱟᱵᱚᱣᱟᱜ ᱴᱷᱤᱠ ᱥᱟᱺᱦᱤᱡ ᱢᱤᱫᱴᱟᱝ ᱡᱩᱫᱤ ᱛᱟᱦᱮᱱᱟ, ᱚᱠᱟ ᱞᱮᱠᱟᱱᱟᱜ ᱠᱟᱹᱢᱤ ᱦᱚᱨᱟ ᱠᱚ ᱦᱟᱛᱟᱣ ᱞᱟᱹᱠᱛᱤ ᱠᱟᱱᱟ? ᱟᱛᱩ ᱠᱮ ᱟᱛᱩ ᱡᱚᱠᱷᱚᱱ ᱵᱚᱱ ᱫᱩᱲᱩᱵ ᱧᱟᱯᱟᱢᱟ, ᱢᱟᱹᱡᱷᱤ ᱠᱚ ᱥᱟᱞᱟᱜ ᱛᱮ ᱟᱵᱚᱣᱟᱜ ᱢᱤᱫᱴᱮᱱ ᱜᱟᱞᱢᱟᱨᱟᱣ ᱫᱚᱨᱠᱟᱨ ᱠᱟᱱᱟ᱾ ᱢᱟᱹᱡᱷᱤ ᱠᱚᱜᱮ ᱡᱮ ᱛᱟᱵᱚᱱ ᱟᱵᱚᱨᱮᱱ ᱦᱮᱰ ᱠᱟᱱᱟ ᱠᱚ, ᱢᱟᱱᱮ ᱱᱚᱣᱟ ᱡᱤᱱᱤᱥ ᱢᱟᱲᱟᱝ ᱟᱛᱩ ᱦᱚᱲ ᱵᱩᱡᱷᱟᱹᱣ ᱦᱚᱪᱚ ᱦᱩᱭᱩᱜᱼᱟ ᱵᱷᱟᱜᱮ᱾ ᱟᱨ ᱥᱚᱢᱟᱡᱽ ᱪᱮᱫ ᱞᱮᱠᱟ ᱛᱮᱵᱚᱱ ᱞᱟᱦᱟ ᱤᱫᱤᱭᱟ, ᱢᱤᱫ ᱜᱷᱟᱹᱲᱤ ᱥᱚᱢᱟᱡᱽ ᱨᱮᱱᱟᱜ ᱵᱚᱱ ᱜᱟᱞᱢᱟᱨᱟᱣ ᱠᱮᱜᱼᱟ, ᱡᱚᱛᱚ ᱠᱤᱪᱷᱩ ᱜᱤᱫᱽᱨᱟᱹ ᱠᱷᱚᱱᱟᱜ ᱩᱱᱤ ᱡᱩᱫᱤ ᱧᱮᱞ ᱨᱟᱠᱟᱵ ᱤᱫᱤᱭᱟᱭ, ᱥᱮᱬᱟᱭᱟᱭ, ᱥᱮᱬᱟᱭᱟᱭ, ᱟᱸᱡᱚᱢ ᱥᱮᱬᱟᱭᱟᱭ᱾ ᱤᱫᱤᱭᱟᱭ, ᱛᱟᱦᱚᱞᱮ ᱠᱷᱟᱱ ᱫᱚ ᱟᱵᱚ ᱟᱹᱰᱤ ᱞᱚᱜᱚᱱ ᱵᱚᱱ ᱥᱟᱵ ᱫᱟᱲᱮᱭᱟᱜᱼᱟ ᱥᱮ ᱮᱴᱟᱜ ᱥᱚᱢᱟᱡᱽ ᱞᱮᱠᱟ ᱜᱮᱵᱚᱱ ᱨᱟᱠᱟᱵ ᱫᱟᱲᱮᱭᱟᱜᱼᱟ᱾ ᱮᱱᱮᱡ ᱥᱮᱨᱮᱧ ᱵᱮᱯᱟᱨ᱾ ᱟᱵᱚᱣᱟᱜ ᱱᱚᱣᱟ ᱵᱟᱧᱪᱟᱣ ᱫᱚᱦᱚ ᱟᱹᱠᱷᱤᱨ ᱨᱮ ᱵᱚᱱ ᱫᱚᱦᱚ ᱫᱟᱲᱮᱭᱟᱜᱼᱟ ᱥᱮ ᱵᱟᱝᱟ, ᱥᱮ ᱦᱟᱱᱟ ᱛᱮᱜᱮ ᱠᱚ ᱞᱚᱴᱚᱢ ᱤᱫᱤᱭᱟ? ᱞᱚᱴᱚᱢ ᱤᱫᱤᱭᱟ ᱥᱮ ᱪᱮᱫ? ᱦᱮᱸ᱾ ᱥᱟᱦᱮᱵᱽ ᱨᱟᱢ ᱫᱟ, ᱟᱸᱥ ᱞᱟᱝ ᱫᱚᱦᱚᱭᱟ, ᱛᱟᱭᱱᱚᱢ ᱫᱟᱨᱟᱢ ᱦᱚᱭᱛᱳ ᱱᱚᱝᱠᱟᱱᱟᱜ ᱠᱟᱹᱢᱤ ᱦᱚᱨᱟ ᱠᱚ ᱦᱟᱛᱟᱣᱟ᱾ ᱱᱚᱣᱟ ᱟᱸᱥ ᱫᱚᱦᱚ ᱠᱟᱛᱮᱫ ᱜᱮ ᱛᱮᱦᱮᱧᱟᱜ ᱜᱟᱞᱢᱟᱨᱟᱣ ᱫᱚ ᱮᱱᱠᱷᱟᱱ ᱱᱚᱰᱮ ᱜᱮᱞᱟᱝ ᱢᱩᱪᱟᱹᱫ ᱮᱫᱟ᱾ ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱯᱩᱨᱩᱫᱷᱩᱞ ᱠᱚᱣᱟᱜ ᱟᱠᱷᱲᱟ ᱱᱚᱣᱟ ᱦᱤᱸᱥ ᱨᱮ ᱟᱸᱡᱚᱢ ᱠᱮᱫ ᱛᱟᱵᱚᱱᱟᱯᱮ ᱥᱟᱦᱮᱵᱽ ᱨᱟᱢ ᱢᱩᱨᱢᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱸ ᱠᱟᱱᱟᱭ ᱨᱟᱵᱚᱱ ᱵᱟᱥᱠᱮ᱾ ᱱᱚᱣᱟ ᱠᱩᱯᱩᱞᱤ ᱨᱚᱯᱚᱲ ᱫᱚ ᱫᱚᱦᱲᱟ ᱛᱮ ᱩᱪᱷᱟᱹᱱ ᱦᱩᱭᱮᱱᱟ᱾ ᱱᱤᱛᱚᱜ ᱫᱚ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱛᱟᱨᱟᱥᱤᱧ 3 ᱴᱟᱲᱟᱝ ᱠᱷᱚᱱ ᱛᱟᱞᱟ ᱴᱟᱲᱟᱝ ᱨᱮᱭᱟᱜ ᱞᱟᱭᱤᱵᱷ ᱯᱷᱳᱱ ᱤᱱ ᱯᱨᱳᱜᱨᱟᱢ ᱨᱮ ᱟᱸᱡᱚᱢ ᱧᱟᱢᱟᱯᱮ ᱵᱞᱟᱰ ᱯᱨᱮᱥᱟᱨ ᱟᱨ ᱥᱩᱜᱟᱨ, ᱱᱚᱣᱟ ᱥᱟᱛᱟᱢ ᱵᱟᱵᱚᱛ ᱛᱮ ᱜᱟᱞᱢᱟᱨᱟᱣ᱾ ᱥᱮᱴᱮᱨᱮ ᱛᱟᱦᱮᱱᱟᱭ ᱰᱟᱠᱛᱟᱨ ᱥᱩᱠᱪᱟᱸᱫᱽ ᱦᱟᱸᱥᱫᱟ᱾ ᱤᱱᱟᱹ ᱛᱟᱭᱱᱚᱢ 5 ᱴᱟᱲᱟᱝ 30 ᱴᱤᱲᱤᱡ ᱚᱠᱛᱚ ᱨᱮ ᱟᱸᱡᱚᱢ ᱧᱟᱢᱟᱯᱮ ᱜᱟᱭᱟᱱ ᱛᱮᱱ ᱟᱠᱟᱱ ᱦᱚᱲ᱾ ᱠᱤᱥᱟᱱ ᱪᱚᱱᱫᱚᱨᱟᱜ ᱚᱞ ᱛᱩᱢᱟᱹᱞ ᱜᱟᱭᱟᱱ ᱚᱞ ᱟᱹᱨᱩ ᱟᱨ ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱤᱱᱟᱹ ᱛᱟᱭᱱᱚᱢ ᱥᱤᱸᱜᱟᱹᱲ 6 ᱴᱟᱲᱟᱝ 5 ᱴᱤᱲᱤᱡ ᱚᱠᱛᱚ ᱨᱮ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱟᱨ ᱯᱮ ᱟᱸᱡᱚᱢᱟ ᱠᱚᱣᱢᱤ ᱮᱠᱛᱟ, ᱱᱚᱣᱟ ᱥᱟᱛᱟᱢ ᱵᱟᱵᱚᱛ ᱛᱮ ᱛᱷᱩᱛᱤ, ᱛᱷᱩᱛᱤᱭᱟᱭ ᱡᱳᱥᱮᱯᱷᱤᱱ ᱦᱮᱢᱵᱽᱨᱚᱢ᱾ ᱤᱱᱟᱹ ᱵᱮᱜᱚᱨ ᱛᱤᱞᱠᱟᱹ ᱢᱟᱹᱡᱷᱤ ᱵᱟᱵᱚᱛ ᱛᱮ ᱵᱟᱰᱟᱭ ᱡᱚᱝ ᱛᱮᱭᱟᱜ ᱠᱟᱛᱷᱟ ᱠᱚᱯᱮ ᱟᱸᱡᱚᱢᱟ, ᱞᱟᱹᱭᱟᱭ ᱱᱟᱣᱢᱤ ᱥᱟᱱᱛᱤ ᱦᱮᱢᱵᱽᱨᱚᱢ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮᱫᱚ ᱟᱸᱡᱚᱢ ᱛᱟᱵᱚᱱ ᱯᱮ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱯᱩᱛᱷᱤ ᱵᱟᱹᱵᱩ ᱯᱟᱲᱦᱟᱜ ᱢᱮ᱾ ᱚᱞᱚᱜ ᱵᱟᱹᱵᱩ ᱥᱮᱬᱟᱭ ᱢᱮ, ᱟᱹᱠᱤᱞ ᱦᱩᱫᱤᱥ ᱵᱩᱨᱫᱷᱤ ᱵᱟᱹᱵᱩ ᱨᱮᱵᱮᱫᱚᱭ ᱢᱮ, ᱨᱮᱵᱮᱫᱚᱭ ᱢᱮ, ᱟᱹᱠᱤᱞ ᱦᱩᱫᱤᱥ ᱵᱩᱨᱫᱷᱤ ᱵᱟᱹᱵᱩ ᱨᱮᱵᱮᱫᱚᱭ ᱢᱮ᱾ ᱚᱞᱚᱜ ᱟᱸᱡᱚᱢ ᱠᱮᱫ ᱛᱟᱵᱚᱱᱟᱯᱮ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱩᱞᱮᱠᱷᱟ ᱢᱩᱨᱢᱩ ᱟᱨ ᱯᱚᱫᱽᱫᱟᱵᱚᱛᱤ ᱴᱩᱰᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾